ᱵᱟᱞᱮᱥᱚᱨ ᱡᱤᱞᱟ᱾ ᱵᱟᱞᱮᱥᱚᱨ ᱡᱤᱞᱟ᱾ ᱛᱟᱨᱯᱚᱨᱮ ᱟᱹᱞᱤᱧ ᱚᱸᱰᱮ ᱠᱷᱚᱲᱚᱜᱽᱯᱩᱨ ᱨᱮ ᱟᱬᱜᱚ ᱠᱟᱛᱮ ᱚᱸᱰᱮ ᱠᱷᱚᱱᱟᱜ ᱞᱤᱧ ᱦᱮᱡ ᱠᱚᱜᱼᱟ ᱵᱚᱥ ᱛᱮ᱾ ᱦᱚᱸ, ᱦᱚᱸ᱾ ᱛᱚ ᱱᱚᱝᱠᱟ ᱥᱤᱪᱩᱭᱮᱥᱚᱱ ᱦᱩᱭᱩᱜᱼᱟ ᱢᱮᱱᱛᱮ ᱵᱟᱹᱞᱤᱧ ᱪᱮᱥᱴᱟ ᱞᱮᱫᱼᱟ ᱛᱤᱥ ᱦᱚᱸ᱾ ᱟᱨ ᱛᱤᱥ ᱨᱮ ᱵᱟᱝ ᱦᱩᱭ ᱠᱟᱱᱟ᱾ ᱛᱚ ᱱᱚᱝᱠᱟ ᱦᱩᱭᱩᱜᱼᱟ ᱢᱮᱱᱛᱮ ᱫᱚ ᱵᱟᱵᱚᱱ ᱵᱟᱲᱟᱭ ᱞᱮᱫᱼᱟ᱾ ᱦᱳᱭ᱾ ᱤᱱᱟᱹᱜᱮ ᱯᱨᱚᱵᱞᱮᱢ ᱫᱚ᱾ ᱩᱱ ᱡᱚᱠᱷᱚᱱ ᱞᱤᱧ ᱦᱤᱡᱩᱜ ᱠᱟᱱ ᱛᱟᱦᱮᱸᱫ, ᱠᱤᱱᱛᱩ ᱵᱟᱦᱟᱱᱟᱜᱟ ᱥᱴᱮᱥᱚᱱ ᱨᱮ ᱠᱤᱱᱛᱩ ᱱᱚᱝᱠᱟ ᱥᱤᱥᱴᱮᱢ ᱦᱩᱭᱱᱟ ᱢᱮᱱᱛᱮ ᱵᱟᱹᱞᱤᱧ ᱵᱟᱲᱟᱭᱟ, ᱠᱤᱱᱛᱩ ᱡᱚᱠᱷᱚᱱ ᱛᱟᱹᱠᱤᱡ ᱮᱱᱟ, ᱩᱱ ᱡᱚᱠᱷᱟᱜ ᱠᱷᱩᱵ ᱡᱳᱨ ᱛᱮ ᱥᱟᱰᱮ ᱠᱟᱱᱟ᱾ ᱛᱚ ᱥᱟᱰᱮ ᱠᱟᱱ, ᱡᱚᱠᱷᱚᱱ ᱥᱟᱰᱮ ᱯᱚᱨᱮ ᱛᱮᱜᱮ ᱯᱟᱞᱴᱤ ᱠᱟᱱᱟ, ᱫᱤᱭᱮ ᱡᱚᱛᱚ ᱦᱚᱲ ᱞᱮ ᱢᱤᱫᱴᱷᱮᱡ ᱜᱮᱞᱮ ᱜᱤᱛᱤᱡ ᱠᱟᱱᱟ ᱞᱮ, ᱢᱟᱱᱮ ᱩᱞᱴᱟᱹᱣ ᱠᱟᱛᱮ ᱢᱤᱫᱴᱷᱮᱡ ᱜᱮᱞᱮ ᱜᱤᱛᱤᱡ ᱠᱟᱱᱟ ᱞᱮ᱾ ᱛᱟᱨᱯᱚᱨᱮ ᱤᱱᱟᱹ ᱯᱚᱨᱮ, ᱛᱟᱨᱯᱚᱨᱮ ᱟᱹᱞᱤᱧ ᱫᱚ, ᱛᱟᱨᱯᱚᱨᱮ ᱟᱫᱚ ᱦᱚᱲ ᱠᱚ ᱟᱫᱚᱧ ᱛᱩᱞᱮᱫ ᱠᱚᱣᱟ, ᱮᱢᱟᱱᱮᱫ ᱠᱚᱣᱟᱹᱧ ᱩᱱ ᱡᱚᱠᱷᱟᱜ᱾ ᱛᱟᱨᱯᱚᱨᱮ ᱩᱱ ᱡᱚᱠᱷᱟᱜ ᱵᱟᱲᱟᱭᱚᱜ ᱠᱟᱱᱟ ᱡᱮ ᱴᱨᱮᱱ ᱫᱩᱨᱜᱷᱚᱴᱚᱱᱟ ᱟᱠᱟᱱᱟ᱾ ᱦᱚᱸ᱾ ᱛᱟᱨᱯᱚᱨᱮ ᱤᱱᱟᱹ ᱯᱚᱨᱮ ᱟᱹᱞᱤᱧᱟᱜ ᱠᱟᱴᱟ ᱫᱚ ᱵᱟᱹᱞᱤᱧ ᱠᱷᱮᱭᱟᱞ ᱟᱠᱟᱫ ᱛᱟᱹᱞᱤᱧᱟ, ᱟᱹᱞᱤᱧ ᱪᱮᱫ ᱞᱤᱧ ᱪᱤᱠᱟᱹ ᱟᱠᱟᱱᱟ ᱚᱱᱟ ᱫᱚ ᱵᱟᱹᱞᱤᱧ ᱠᱷᱮᱭᱟᱞ ᱟᱠᱟᱫᱼᱟ᱾ ᱦᱮᱸ᱾ ᱟᱹᱞᱤᱧ ᱠᱟᱴᱟ ᱞᱤᱧ ᱵᱟᱡᱟᱣ ᱟᱠᱟᱱᱟ᱾ ᱤᱱᱟᱹ ᱯᱚᱨᱮ ᱛᱟᱨᱯᱚᱨᱮ ᱟᱨ ᱮᱢᱟᱱ ᱦᱚᱲ ᱫᱚᱠᱚ ᱜᱚᱦᱚᱲ ᱩᱰᱩᱠᱮᱫ ᱠᱚᱣᱟ ᱠᱚ᱾ ᱟᱪᱪᱷᱟ᱾ ᱟᱹᱞᱤᱧ ᱫᱚ ᱛᱷᱤᱨ ᱠᱟᱱ ᱜᱮᱭᱟᱞᱤᱧ᱾ ᱦᱮᱸ᱾ ᱟᱨ ᱟᱹᱞᱤᱧ ᱪᱮᱛᱟᱱ ᱨᱮᱦᱚᱸ ᱢᱮᱱᱟᱜ ᱠᱚᱣᱟ ᱠᱤᱪᱷᱩ ᱦᱚᱲ᱾ ᱞᱟᱫᱮ ᱠᱟᱱᱟ ᱠᱚ᱾ ᱞᱟᱫᱮ ᱠᱟᱱᱟ ᱠᱚ᱾ ᱛᱷᱤᱨ ᱟᱠᱟᱱ ᱜᱮᱭᱟᱞᱤᱧ᱾ ᱪᱮᱫ ᱪᱤᱠᱟᱹ ᱠᱟᱱᱟ ᱪᱮᱫ ᱦᱚᱸ ᱵᱟᱝ ᱵᱟᱲᱟᱭ ᱵᱟᱹᱱᱩᱜ ᱛᱟᱹᱞᱤᱧᱟ᱾ ᱤᱱᱟᱹ ᱯᱚᱨᱮ ᱛᱟᱨᱯᱚᱨᱮ ᱡᱚᱠᱷᱚᱱ ᱵᱟᱲᱟᱭᱮᱱᱟ ᱡᱮ ᱴᱨᱮᱱ ᱞᱟᱹᱣᱴᱟᱹᱣ ᱠᱟᱱᱟ, ᱤᱱᱟᱹ ᱯᱚᱨᱮ ᱡᱚᱠᱷᱚᱱ ᱩᱰᱩᱠ ᱠᱟᱛᱮ, ᱩᱰᱩᱠ ᱮᱱᱟᱞᱤᱧ, ᱤᱱᱟᱹ ᱯᱚᱨᱮ ᱫᱚ ᱯᱩᱨᱟᱹ ᱜᱚᱡ ᱦᱚᱲ ᱜᱮ ᱡᱷᱚᱛᱚ ᱠᱚ ᱜᱤᱛᱤᱡ ᱦᱩᱭ ᱟᱠᱟᱫ ᱠᱚᱣᱟ᱾ ᱤᱱᱟᱹ ᱯᱚᱨᱮ ᱫᱚ, ᱤᱱᱟᱹ ᱯᱚᱨᱮ ᱫᱚ ᱯᱩᱨᱟᱹ ᱞᱟᱭᱤᱱ ᱟᱠᱟᱫ ᱠᱚᱣᱟ ᱠᱚ, ᱯᱚᱴᱚᱢ ᱟᱠᱟᱫ ᱠᱚᱣᱟ ᱠᱚ᱾ ᱛᱤᱱᱟᱹᱜ ᱞᱚᱜᱚᱱ ᱪᱮᱫ ᱠᱚ ᱠᱚᱨᱟᱣ ᱟᱠᱟᱫ ᱚᱱᱟ ᱠᱚᱫᱚ ᱵᱟᱹᱞᱤᱧ ᱵᱟᱲᱟᱭᱟ, ᱠᱤᱱᱛᱩ ᱡᱟᱦᱳᱠ ᱠᱚ ᱜᱤᱛᱤᱡ ᱟᱠᱟᱫ ᱠᱚᱛᱮ ᱥᱟᱭᱤᱰ ᱨᱮ ᱯᱩᱨᱟᱹ ᱟᱨᱟᱜ ᱜᱟᱢᱪᱷᱟ ᱛᱮᱠᱚ ᱜᱤᱛᱤᱡ ᱟᱠᱟᱫ ᱠᱚᱣᱟ ᱠᱚ᱾ ᱤᱱᱟᱹ ᱜᱮ ᱛᱟᱹᱞᱤᱧ ᱧᱮᱞ ᱫᱚ᱾ ᱛᱟᱨᱯᱚᱨᱮ ᱡᱚᱠᱷᱚᱱ ᱧᱮᱞ ᱟᱠᱟᱫ ᱠᱚᱣᱟᱞᱤᱧ, ᱟᱹᱞᱤᱧ ᱦᱚᱸ ᱵᱟᱹᱞᱤᱧ ᱛᱟᱲᱟᱢ ᱫᱟᱲᱮᱭᱟᱜ ᱠᱟᱱᱟ᱾ ᱤᱱᱟᱹ ᱯᱚᱨᱮ ᱢᱟ ᱨᱟᱜ ᱜᱮ ᱩᱰᱩᱠᱚᱜ ᱠᱟᱱ ᱛᱟᱹᱞᱤᱧᱟ, ᱛᱟᱨᱯᱚᱨᱮ ᱟᱹᱞᱤᱧ ᱦᱚᱸ ᱛᱟᱲᱟᱢ ᱦᱚᱸ ᱵᱟᱹᱞᱤᱧ ᱫᱟᱲᱮᱭᱟᱜ ᱠᱟᱱᱟ᱾ ᱛᱟᱨᱯᱚᱨᱮ ᱢᱤᱫ ᱦᱚᱲ ᱠᱚᱲᱟ, ᱡᱟᱦᱳᱠ ᱥᱟᱨᱚᱥ ᱠᱚᱲᱟ ᱨᱤᱱᱤᱡ ᱠᱚᱲᱟ ᱠᱟᱱᱟᱭ, ᱩᱱᱤ ᱜᱮ ᱥᱟᱵ ᱥᱟᱵ ᱛᱮ ᱤᱫᱤ ᱠᱟᱛᱮ ᱴᱨᱮᱱ ᱨᱮ ᱨᱟᱠᱟᱵ ᱦᱚᱴᱚ ᱟᱠᱟᱫ ᱞᱤᱧᱟ, ᱯᱞᱟᱴᱯᱷᱚᱨᱢ ᱨᱮ ᱨᱟᱠᱟᱵ ᱦᱚᱴᱚ ᱟᱠᱟᱫ ᱞᱤᱧᱟ᱾ ᱤᱱᱟᱹ ᱯᱚᱨᱮ ᱫᱚ ᱞᱟᱭᱤᱱ ᱦᱚᱸ ᱵᱟᱹᱪᱩᱜ ᱟᱹᱱᱤᱡ ᱩᱱ ᱡᱚᱠᱷᱟᱜ ᱫᱚ᱾ ᱛᱟᱨᱯᱚᱨᱮ ᱤᱱᱟᱹ ᱯᱚᱨᱮ ᱪᱤᱠᱟᱹᱭᱮᱱᱟ, ᱚᱱᱟ ᱢᱟ ᱵᱟᱨᱭᱟ ᱜᱟᱹᱰᱤ ᱛᱟᱹᱠᱤᱡ ᱟᱠᱟᱱᱟ ᱢᱮᱱᱛᱮ ᱟᱹᱞᱤᱧ ᱦᱚᱸ ᱠᱷᱮᱭᱟᱞ ᱵᱟᱹᱪᱩᱜ ᱛᱟᱹᱞᱤᱧᱟ ᱩᱱ ᱡᱚᱠᱷᱟᱜ ᱫᱚ᱾ ᱢᱟᱱᱮ ᱢᱤᱫᱴᱤᱡ ᱜᱟᱹᱰᱤ ᱢᱟ ᱟᱡ ᱢᱟᱭ ᱛᱟᱹᱠᱤᱡ ᱜᱮᱭᱟ, ᱛᱟᱨᱯᱚᱨᱮ ᱟᱨ ᱢᱤᱫᱴᱤᱡ ᱜᱟᱹᱰᱤ ᱦᱮᱡ ᱠᱟᱛᱮ ᱛᱟᱹᱠᱤᱡ ᱟᱠᱟᱫᱼᱟᱭ᱾ ᱛᱟᱨᱯᱚᱨᱮ ᱤᱱᱟᱹ ᱯᱚᱨᱮ ᱫᱚ, ᱛᱟᱨᱯᱚᱨᱮ ᱩᱱᱤ ᱟᱨ ᱢᱤᱫᱴᱤᱡ ᱠᱚᱲᱟ ᱫᱚ ᱩᱱᱤ ᱥᱟᱵ ᱠᱟᱛᱮ ᱤᱫᱤ ᱠᱟᱫᱤᱧᱟ, ᱡᱟᱦᱳᱠ ᱤᱫᱤ ᱠᱟᱛᱮ ᱡᱟᱦᱳᱠ ᱚᱱᱟ ᱯᱞᱟᱴᱯᱷᱚᱨᱢ ᱨᱮ ᱜᱤᱛᱤᱡ ᱟᱠᱟᱫᱤᱧᱟ᱾ ᱤᱱᱟᱹ ᱜᱮ ᱛᱟᱹᱞᱤᱧ, ᱟᱫᱚ ᱵᱟᱹᱪᱩᱜ ᱟᱹᱱᱤᱡ᱾ ᱛᱟᱨᱯᱚᱨᱮ ᱡᱚᱠᱷᱚᱱ ᱪᱮᱛᱟᱱ ᱯᱚᱨᱮ, ᱡᱚᱠᱷᱚᱱ ᱪᱮᱛᱟᱱ ᱮᱱᱟᱹᱧ, ᱦᱚᱸ᱾ ᱤᱱᱟᱹ ᱯᱚᱨᱮ ᱫᱚ ᱛᱟᱨᱯᱚᱨᱮ ᱵᱟᱲᱟᱭᱮᱫ ᱟᱹᱧ ᱡᱮ ᱞᱟᱹᱭᱮᱫᱼᱟ ᱠᱚ ᱜᱚᱡ ᱮᱱᱟ ᱠᱚ, ᱱᱩᱱᱟᱹᱝ ᱜᱟᱛᱮ ᱠᱚᱲᱟ ᱠᱚᱠᱚ ᱞᱟᱹᱭᱮᱫᱼᱟ, ᱜᱟᱛᱮ ᱠᱚᱲᱟ ᱠᱚ ᱛᱟᱦᱮᱸ ᱞᱮᱱᱟ ᱠᱚ, ᱜᱚᱡ ᱮᱱᱟᱭ, ᱦᱟᱹᱱᱤ ᱟᱵᱚᱭᱤᱡ ᱜᱟᱛᱮ ᱠᱚᱲᱟ ᱜᱚᱡ ᱮᱱᱟᱭ, ᱱᱩᱭ ᱜᱚᱡ ᱮᱱᱟᱭ᱾ ᱪᱮᱫ ᱪᱤᱠᱟᱹᱭᱟᱢ? ᱡᱟᱦᱳᱠ ᱵᱟᱧᱪᱟᱣ ᱠᱟᱹᱱᱟᱹᱧ, ᱤᱱᱟᱹᱜᱮ ᱢᱟᱱᱮ ᱫᱚ᱾ ᱟᱪᱪᱷᱟ ᱜᱚᱢᱠᱮ, ᱩᱱᱠᱩ ᱦᱚᱲ ᱠᱚ ᱜᱚᱡ ᱟᱠᱟᱱᱟ, ᱡᱟᱦᱟᱸ ᱨᱤᱯᱳᱨᱴ ᱠᱚ ᱮᱢᱮᱜᱼᱟ, ᱚᱱᱟ ᱠᱷᱚᱱ ᱡᱟᱹᱥᱛᱤ ᱠᱚ ᱜᱚᱡ ᱟᱠᱟᱱᱟ ᱥᱮ? ᱦᱮᱸ, 1000 ᱜᱟᱱ ᱠᱷᱚᱱ ᱡᱟᱹᱥᱛᱤ ᱜᱚᱡ ᱟᱠᱟᱱᱟ ᱠᱚ᱾ ᱪᱮᱫᱟᱜ ᱥᱮ ᱤᱧ ᱢᱮᱫ ᱛᱤᱧ ᱧᱮᱞ ᱟᱠᱟᱫ ᱠᱚᱣᱟ, ᱯᱩᱨᱟᱹ ᱞᱟᱭᱤᱱ ᱛᱮᱠᱚ ᱜᱚᱡ, ᱜᱤᱛᱤᱡ ᱟᱠᱟᱫ ᱠᱚᱣᱟ ᱠᱚ, ᱢᱮᱠᱥᱤᱢᱟᱢ ᱫᱚ 500-600 ᱜᱟᱱ ᱜᱚᱡ, ᱢᱟᱱᱮ ᱜᱤᱛᱤᱡ ᱟᱠᱟᱫ ᱠᱚᱣᱟ ᱠᱚ, ᱢᱟᱱᱮ ᱟᱨᱟᱜ ᱛᱮᱜᱮ ᱠᱚ ᱫᱟᱯᱟᱞ ᱟᱠᱟᱫ ᱠᱚᱣᱟ ᱠᱚ᱾ ᱟᱨ ᱵᱟᱫ ᱵᱟᱹᱠᱤ ᱚᱠᱚᱭ ᱠᱚ ᱤᱱᱡᱚᱨ ᱟᱠᱟᱱᱟ ᱠᱚ, ᱩᱱᱠᱩ ᱠᱚᱫᱚ ᱠᱚ ᱤᱫᱤᱭᱮᱫ ᱠᱚᱣᱟ ᱠᱚ, ᱚᱱᱟ ᱠᱚᱧ ᱟᱸᱡᱚᱢᱮᱫᱼᱟ ᱠᱟᱨᱚᱱ ᱠᱚ᱾ ᱠᱤᱱᱛᱩ ᱛᱟᱭᱱᱚᱢ ᱛᱮ ᱚᱠᱚᱭ ᱠᱚ ᱜᱚᱡ ᱟᱠᱟᱱᱟ, ᱵᱷᱤᱛᱤᱨ ᱨᱮ ᱟᱨᱦᱚᱸ ᱛᱟᱦᱮᱸ ᱞᱮᱱ ᱜᱮᱭᱟ ᱠᱚ, ᱚᱱᱟ ᱠᱚᱫᱚ ᱦᱟᱸᱜ ᱵᱟᱹᱧ ᱧᱮᱞ ᱟᱠᱟᱫ ᱠᱚᱣᱟ ᱤᱧ ᱫᱚ ᱦᱟᱸᱜ᱾ ᱵᱷᱤᱛᱤᱨ ᱨᱮᱠᱚ ᱛᱟᱦᱮᱸ ᱞᱮᱱ ᱜᱮᱭᱟ ᱚᱱᱟ ᱠᱚ᱾ ᱦᱳᱭ, ᱦᱳᱭ, ᱟᱹᱵᱤᱱᱟᱜ ᱚᱱᱩᱢᱟᱱ, ᱢᱟᱱᱮ ᱟᱵᱚ ᱡᱟᱦᱟᱸ ᱨᱤᱯᱳᱨᱴ ᱠᱚ ᱮᱢᱮᱫ ᱛᱟᱦᱮᱸᱫ, ᱦᱳᱭ᱾ ᱜᱚᱵᱷᱢᱮᱱᱴ ᱨᱤᱯᱳᱨᱴ, ᱦᱳᱭ᱾ ᱚᱱᱟ ᱠᱷᱚᱱ ᱠᱚᱢ ᱜᱮᱠᱚ ᱰᱷᱮᱨ ᱜᱚᱡ ᱟᱠᱟᱱᱟ? ᱵᱟᱝᱟ, ᱰᱷᱮᱨ ᱜᱮᱠᱚ ᱤᱱᱟᱹᱜ ᱜᱮᱠᱚ ᱜᱚᱡ ᱟᱠᱟᱱᱟ ᱥᱮ ᱟᱨᱦᱚᱸ ᱰᱷᱮᱨ ᱜᱮᱠᱚ ᱵᱟᱝᱟ, ᱜᱚᱡ ᱟᱠᱟᱱᱟ? ᱰᱷᱮᱨ ᱜᱮᱠᱚ ᱜᱚᱡ ᱟᱠᱟᱱᱟ᱾ ᱰᱷᱮᱨ ᱜᱮᱠᱚ, ᱚᱱᱟ ᱨᱮ ᱨᱤᱯᱳᱨᱴ ᱵᱟᱝ ᱧᱟᱢᱚᱜ ᱠᱟᱱᱟ᱾ 1000 ᱠᱷᱚᱱᱟᱜ ᱵᱮᱥᱤ᱾ ᱚᱱᱟ ᱨᱤᱯᱳᱨᱴ ᱵᱟᱝ ᱧᱟᱢᱚᱜ ᱠᱟᱱᱟ᱾ ᱵᱟᱝ ᱧᱟᱢᱚᱜ ᱠᱟᱱᱟ᱾ ᱟᱹᱵᱤᱱ ᱫᱚ ᱚᱲᱟᱜ ᱛᱮ ᱪᱮᱫ ᱛᱮᱵᱤᱱ ᱥᱮᱴᱮᱨᱮᱱᱟ? ᱵᱟᱝ, ᱟᱹᱜᱩ ᱦᱚᱴᱚ ᱠᱟᱫ ᱞᱤᱧᱟ ᱠᱚ᱾ ᱟᱹᱜᱩ ᱦᱚᱴᱚ᱾ ᱦᱳᱭ, ᱟᱢᱵᱩᱞᱮᱱᱥ ᱛᱮᱠᱚ ᱟᱹᱜᱩ ᱦᱚᱴᱚ ᱠᱟᱫ ᱞᱤᱧᱟ᱾ ᱦᱳᱭ, ᱴᱷᱤᱠ ᱜᱮᱭᱟ, ᱢᱟ᱾ ᱛᱟᱨᱯᱚᱨᱮ 2 ᱞᱚᱠᱠᱷᱚ ᱠᱟᱛᱮ ᱦᱟᱸᱜ ᱚᱱᱟ ᱜᱷᱳᱥᱚᱱᱟ ᱟᱠᱟᱫᱼᱟᱭ ᱩᱱᱤ, ᱱᱚᱨᱮᱱᱫᱨᱚ ᱢᱳᱫᱤ ᱦᱮᱡ ᱞᱮᱱᱟ, ᱚᱱᱟ ᱦᱚᱸ ᱤᱧ ᱫᱚ ᱠᱷᱮᱭᱟᱞ ᱵᱟᱹᱪᱩᱜ ᱛᱤᱧᱟᱹ᱾ ᱦᱳᱭ, ᱟᱹᱵᱤᱱ ᱫᱚ ᱚᱪᱮᱛ ᱨᱮᱵᱤᱱ ᱛᱟᱦᱮᱸ ᱠᱟᱱᱟ᱾ ᱚᱪᱮᱛ ᱨᱤᱧ ᱛᱟᱦᱮᱸ ᱞᱮᱱᱟ᱾ ᱛᱟᱨᱯᱚᱨᱮ ᱚᱠᱚᱭ ᱪᱮ ᱦᱟᱱᱮ ᱵᱮᱝᱜᱚᱞ ᱨᱮᱱ ᱪᱤᱞᱤ ᱢᱚᱢᱚᱛᱟ, ᱩᱱᱤ ᱦᱮᱡ ᱞᱮᱱ ᱛᱟᱦᱮᱸ, ᱚᱱᱟ ᱦᱚᱸ ᱠᱷᱮᱭᱟᱞ ᱵᱟᱹᱪᱩᱜ ᱛᱟᱹᱞᱤᱧᱟ᱾ ᱛᱟᱭᱱᱚᱢ ᱛᱮᱞᱤᱧ ᱵᱟᱲᱟᱭ ᱡᱮ ᱦᱮᱡ ᱟᱠᱟᱱᱟ ᱢᱮᱱᱛᱮ᱾ ᱤᱱᱟᱹ ᱠᱟᱛᱷᱟ ᱜᱮ᱾ ᱵᱟᱧᱪᱟᱣ ᱠᱟᱱᱟᱞᱤᱧ ᱟᱨ ᱪᱮᱫ ᱪᱮᱫ ᱟᱹᱞᱤᱧ ᱚᱱᱩᱵᱷᱚᱵ ᱠᱟᱜᱼᱟ ᱞᱤᱧ, ᱛᱤᱱᱟᱹᱜ ᱠᱚᱥᱴᱚ ᱠᱟᱱᱟᱞᱤᱧ, ᱚᱱᱟ ᱫᱚ ᱟᱹᱞᱤᱧᱟᱜ ᱢᱚᱱᱮ ᱵᱷᱤᱛᱤᱨ ᱨᱮ ᱢᱮᱱᱟᱜ ᱛᱟᱹᱞᱤᱧᱟ᱾ ᱚᱱᱟ ᱡᱚᱛᱚ ᱞᱟᱹᱭ ᱛᱮᱦᱚᱸ ᱵᱟᱝ ᱜᱟᱱᱚᱜᱼᱟ᱾ ᱵᱟᱝ ᱜᱟᱱᱚᱜᱼᱟ᱾ ᱵᱟᱭ ᱥᱚᱢᱵᱷᱚᱵ᱾ ᱵᱟᱹᱧ ᱞᱟᱹᱭ ᱫᱟᱲᱮᱭᱟᱜᱼᱟ᱾ ᱡᱮᱛᱠᱤ ᱢᱮᱱᱟᱜ ᱵᱚᱱᱟ ᱟᱵᱚ ᱥᱟᱱᱛᱟᱲ ᱠᱚ ᱮᱢᱟᱱ ᱠᱚ, ᱱᱚᱝᱠᱟ ᱜᱮ ᱥᱟᱦᱟᱡᱽᱡᱚ ᱠᱚ ᱦᱟᱛᱟᱣ ᱯᱮ᱾ ᱤᱧ ᱪᱮᱫ ᱞᱮᱠᱟᱧ ᱥᱟᱦᱟᱡᱽᱡᱚ ᱠᱮᱫ ᱠᱚᱣᱟ, ᱛᱚ ᱥᱟᱦᱟᱡᱽᱡᱚ ᱢᱟ ᱵᱟᱹᱧ ᱫᱮᱠᱷᱟᱣ ᱫᱟᱲᱮᱭᱟᱯᱮ ᱠᱟᱱ ᱜᱮᱭᱟ᱾ ᱡᱟᱹᱥᱛᱤ ᱫᱚ ᱪᱤᱞᱤ ᱠᱚ ᱛᱟᱦᱮᱸ ᱠᱟᱱᱟ ᱟᱵᱚ ᱨᱮᱱ? ᱩᱱᱠᱩ ᱫᱚ ᱫᱤᱠᱩ ᱠᱚᱜᱮ, ᱥᱟᱱᱛᱟᱲ ᱠᱚ ᱚᱱᱟ ᱫᱚ ᱵᱟᱢ ᱴᱷᱤᱠᱟᱹ ᱫᱟᱲᱮᱭᱟᱠᱚᱣᱟ ᱩᱱ ᱡᱚᱠᱷᱟᱜ᱾ ᱥᱟᱱᱛᱟᱲ ᱫᱚ ᱠᱚᱢ ᱠᱚ ᱟᱸᱡᱚᱢᱟ᱾ ᱦᱳᱭ, ᱛᱚ ᱩᱱᱤ ᱦᱚᱸᱭ ᱟᱭᱳ ᱵᱟᱵᱟᱜ ᱠᱟᱱᱟ ᱦᱟᱹᱱᱤ ᱡᱮ ᱟᱹᱰᱤᱜᱟᱱ ᱠᱟᱛᱷᱟ ᱵᱟᱹᱧ ᱞᱟᱹᱭ ᱫᱟᱲᱮᱭᱟᱜᱼᱟ ᱚᱱᱟ᱾ ᱦᱳᱭ, ᱦᱳᱭ, ᱚᱱᱟ ᱫᱚ ᱵᱟᱝ ᱦᱩᱭᱩᱜᱼᱟ᱾ ᱛᱚ ᱤᱧ ᱡᱮᱛᱠᱤᱧ ᱯᱷᱮᱥ ᱟᱠᱟᱫᱼᱟ, ᱚᱱᱟ ᱫᱚ ᱤᱧ ᱯᱷᱮᱥ ᱟᱠᱟᱫ ᱟᱹᱧ᱾ ᱛᱚ ᱫᱟᱲᱮ ᱠᱚᱣᱟᱫᱤᱧ᱾ ᱡᱮᱛᱠᱤ ᱡᱟᱦᱟᱱᱟᱜ ᱜᱮ ᱠᱚᱥᱴᱚ ᱦᱩᱭ ᱞᱮᱱ ᱛᱟᱦᱮᱸᱫ, ᱡᱮᱛᱠᱤᱧ ᱥᱟᱦᱟᱡᱽᱡᱚ ᱞᱮᱠᱚ, ᱚᱱᱠᱟ ᱜᱮ ᱥᱟᱦᱟᱡᱽᱡᱚ ᱪᱮᱥᱴᱟᱭᱟᱵᱚᱱ, ᱚᱱᱟᱜᱤᱧ ᱪᱮᱥᱴᱟᱭᱟ ᱤᱧ ᱫᱚ᱾ ᱤᱧ ᱫᱚ ᱫᱷᱚᱨᱚ ᱡᱮ ᱵᱮᱨᱳᱡᱽᱜᱟᱨ ᱯᱤᱞᱟᱭ, ᱤᱧ ᱫᱚ ᱯᱷᱟᱞᱛᱩ ᱯᱤᱞᱟᱭ ᱠᱟᱹᱱᱟᱹᱧ ᱡᱮᱦᱮᱛᱩ ᱤᱧ ᱫᱚ ᱠᱟᱹᱢᱤ ᱪᱟᱞᱟᱣ ᱞᱮᱱᱟ ᱜᱩᱡᱽᱨᱟᱴ ᱠᱷᱚᱱᱤᱧ ᱨᱩᱣᱟᱹᱲ ᱦᱤᱡᱩᱜ ᱠᱟᱱ ᱛᱟᱦᱮᱸᱫ, ᱡᱮᱛᱠᱤᱧ ᱥᱟᱦᱟᱡᱽᱡᱚ ᱟᱠᱟᱫ ᱠᱚ, ᱚᱱᱠᱟ ᱜᱮ ᱥᱟᱦᱟᱡᱽᱡᱚ ᱠᱚᱯᱮ᱾ ᱜᱩᱡᱩᱜ ᱥᱚᱢᱚᱭ ᱫᱚ ᱟᱹᱰᱤ ᱜᱮ ᱯᱨᱚᱵᱞᱮᱢ ᱡᱚᱠᱷᱚᱱ ᱫᱚ ᱡᱟᱦᱟᱸᱭ ᱜᱮ ᱥᱟᱦᱟᱡᱽᱡᱚᱭ ᱢᱮ᱾